ᱥᱮᱢᱞᱮᱫ ᱱᱚᱣᱟ ᱥᱴᱮᱴ ᱨᱤᱱᱤᱡ ᱵᱷᱟᱭᱤᱥ ᱯᱨᱮᱥᱤᱰᱮᱱᱴ ᱠᱟᱱ ᱛᱟᱵᱚᱱᱟᱭ᱾ ᱟᱫᱚ ᱢᱟᱱᱚᱛᱟᱱ ᱵᱳᱭᱫᱚᱱᱟᱛᱷ ᱵᱟᱹᱵᱩ ᱱᱤᱛᱚᱜ ᱫᱚ ᱟᱵᱚᱱᱟᱜ ᱱᱚᱣᱟ ᱥᱟᱹᱨᱤ ᱫᱷᱚᱨᱚᱢ ᱦᱮᱞᱢᱮᱞ ᱨᱮ ᱞᱟᱹᱭ ᱞᱟᱹᱜᱤᱫ ᱤᱧ ᱱᱮᱦᱚᱨᱟᱭ ᱠᱟᱱᱟ᱾ ᱵᱳᱭᱫᱚᱱᱟᱛᱷ ᱵᱟᱹᱵᱩ᱾ ᱱᱚᱰᱮ ᱟᱵᱚᱨᱮᱱ ᱥᱚᱥᱤᱠᱟᱱᱛᱚ ᱢᱩᱨᱢᱩ ᱜᱚᱢᱠᱮ ᱱᱚᱰᱮ ᱞᱟᱹᱭ ᱟᱠᱟᱫᱟᱭ, ᱥᱚᱝᱠᱷᱟᱞᱚᱜᱷᱩ ᱥᱴᱮᱴᱟᱥ ᱧᱟᱢ ᱞᱮᱱᱠᱷᱟᱱ ᱥᱟᱱᱛᱟᱲ ᱥᱟᱶᱛᱟᱣᱟᱜ ᱩᱛᱱᱟᱹᱣ ᱦᱩᱭᱩᱜᱼᱟ, ᱱᱚᱣᱟ ᱠᱟᱛᱷᱟᱭ ᱜᱟᱞᱢᱟᱨᱟᱣ ᱟᱠᱟᱫᱟ᱾ ᱟᱫᱚ ᱱᱚᱰᱮ ᱱᱚᱣᱟ ᱠᱟᱛᱷᱟ ᱦᱚᱸ ᱟᱨ ᱢᱮᱱᱟᱜᱼᱟ, ᱥᱟᱹᱨᱤ ᱫᱷᱚᱨᱚᱢ ᱫᱚ ᱥᱟᱱᱛᱟᱲ ᱡᱟᱹᱛᱤᱭᱟᱜ ᱫᱷᱚᱨᱚᱢ ᱠᱟᱱᱟ᱾ ᱟᱫᱚ ᱱᱚᱣᱟᱴᱟᱜ ᱠᱟᱛᱷᱟ ᱫᱚ ᱵᱟᱹᱪᱷᱤ ᱠᱟᱛᱮ ᱮᱛᱚᱢ ᱟᱠᱟᱱᱟ ᱞᱟᱹᱭ ᱨᱮ ᱯᱟᱞᱮᱱ᱾ ᱟᱫᱚ ᱱᱚᱣᱟᱴᱟᱜ ᱜᱮ ᱤᱧ ᱱᱚᱣᱟᱴᱟᱜ ᱛᱮᱜᱤᱧ ᱮᱦᱚᱵ ᱛᱟᱵᱚᱱᱟ ᱡᱮ ᱥᱟᱹᱨᱤ ᱫᱷᱚᱨᱚᱢ ᱫᱚ ᱥᱟᱱᱛᱟᱲ ᱡᱟᱹᱛᱤᱭᱟᱜ ᱜᱮ ᱫᱷᱚᱨᱚᱢ ᱠᱟᱱᱟ᱾ ᱟᱫᱚ ᱟᱹᱰᱤ ᱦᱚᱲ ᱠᱚ ᱜᱟᱞᱢᱟᱨᱟᱣ ᱠᱮᱫ ᱛᱟᱵᱚᱱᱟ᱾ ᱟᱫᱚ ᱱᱚᱰᱮ ᱥᱚᱥᱤᱠᱟᱱᱛᱚ ᱵᱟᱹᱵᱩᱣᱟᱜ ᱠᱟᱛᱷᱟ ᱴᱷᱮᱱ ᱠᱷᱚᱱ ᱜᱟᱞᱢᱟᱨᱟᱣ ᱤᱧ ᱨᱟᱠᱟᱵ ᱟᱹᱜᱩᱭᱟ᱾ ᱟᱨ ᱤᱧᱟᱹᱜ ᱩᱯᱨᱩᱢ ᱞᱟᱹᱭ ᱨᱮ ᱱᱚᱰᱮ ᱟᱵᱚᱨᱮᱱ ᱪᱟᱪᱞᱟᱣ ᱜᱚᱢᱠᱮ ᱜᱩᱨᱩᱫᱟᱥ ᱦᱟᱸᱥᱫᱟ ᱜᱚᱢᱠᱮ ᱱᱩᱭ ᱞᱟᱹᱭ ᱟᱠᱟᱫᱟ ᱡᱮ ᱤᱧ ᱦᱚᱸ ᱢᱟᱪᱮᱫ ᱥᱮᱢᱞᱮᱫ ᱨᱮᱱ ᱢᱤᱫ ᱦᱚᱲ ᱠᱟᱹᱱᱟᱹᱧ᱾ ᱟᱫᱚ ᱢᱟᱪᱮᱫ ᱥᱮᱢᱞᱮᱫ ᱢᱮᱱ ᱛᱮᱫᱚ ᱱᱚᱣᱟ ᱠᱟᱱᱟ ᱡᱮ ᱟᱵᱚ ᱵᱚᱱ ᱵᱟᱰᱟᱭ ᱜᱮᱭᱟ, ᱟᱹᱰᱤ ᱫᱷᱟᱣ ᱟᱵᱚᱨᱮᱱ ᱰᱚᱠᱴᱚᱨ ᱥᱩᱵᱳᱫᱷ ᱵᱟᱹᱵᱩᱭ ᱞᱟᱹᱭ ᱠᱮᱫᱟ ᱪᱮᱫ ᱞᱮᱠᱟ ᱠᱟᱛᱮ ᱥᱟᱱᱛᱟᱲᱤ ᱯᱟᱹᱨᱥᱤ ᱚᱥᱴᱚᱢ ᱛᱚᱯᱥᱤᱞ ᱨᱮ ᱧᱟᱢ ᱮᱱᱟ, ᱟᱨ ᱚᱱᱟ ᱫᱚ 2003 ᱥᱟᱞ ᱨᱮᱵᱚᱱ ᱧᱟᱢ ᱟᱠᱟᱫᱟ᱾ ᱤᱱᱟᱹ ᱛᱟᱭᱚᱢ ᱟᱫᱚ ᱫᱚᱢᱮ ᱵᱚᱱ ᱨᱟᱹᱥᱠᱟᱹᱭᱮᱱᱟ ᱡᱮ ᱥᱟᱱᱛᱟᱲᱤ ᱯᱟᱹᱨᱥᱤ ᱟᱵᱚ ᱫᱚᱵᱚᱱ ᱧᱟᱢ ᱠᱮᱫᱟ᱾ ᱦᱮᱸ, ᱨᱟᱹᱥᱠᱟᱹ ᱨᱮᱱᱟᱜ ᱜᱮ ᱠᱟᱛᱷᱟ, ᱜᱚᱨᱚᱵᱽ ᱨᱮᱱᱟᱜ ᱜᱮ ᱠᱟᱛᱷᱟ ᱠᱟᱱᱟ, ᱢᱮᱱᱠᱷᱟᱱ ᱚᱱᱟ ᱫᱚ ᱪᱮᱫ ᱦᱩᱭᱩᱜᱼᱟ? ᱚᱱᱟ ᱥᱟᱱᱛᱟᱲᱤ ᱯᱟᱹᱨᱥᱤ ᱵᱚᱱ ᱧᱟᱢ ᱠᱮᱫ ᱫᱚ, ᱚᱱᱟ ᱛᱮᱫᱚ ᱪᱮᱫ ᱦᱩᱭᱩᱜᱼᱟ? ᱦᱩᱭᱩᱜ ᱠᱟᱱᱟ ᱠᱤ ᱡᱟᱦᱟᱱᱟᱜ? ᱟᱫᱚ ᱱᱚᱣᱟ ᱫᱚ ᱱᱤᱛᱚᱜ ᱟᱵᱚ ᱫᱚ ᱱᱚᱣᱟ ᱛᱩᱞᱟᱹ ᱡᱚᱠᱷᱟ ᱞᱟᱹᱠᱛᱤ ᱠᱟᱱ ᱛᱟᱵᱚᱱᱟ᱾ ᱟᱫᱚ ᱢᱟᱥᱮ ᱞᱟᱹᱭ ᱯᱮ, ᱥᱟᱨᱟ ᱯᱚᱥᱪᱤᱢ ᱵᱟᱝᱞᱟ ᱨᱮ ᱛᱤᱱᱟᱹᱜ ᱡᱮᱞᱟ ᱠᱚᱨᱮ, ᱚᱠᱟ ᱠᱚᱨᱮ ᱟᱵᱚ ᱥᱟᱱᱛᱟᱲᱤ ᱯᱟᱹᱨᱥᱤ ᱛᱮᱵᱚᱱ ᱯᱟᱲᱦᱟᱜ ᱠᱟᱱᱟ? ᱯᱟᱲᱦᱟᱜ ᱠᱟᱱᱟ ᱵᱚᱱ ᱥᱮ ᱵᱟᱵᱚᱱ ᱯᱟᱲᱦᱟᱜ ᱠᱟᱱᱟ? ᱯᱟᱲᱦᱟᱜ ᱠᱟᱱ ᱠᱷᱟᱱ ᱵᱚᱱ, ᱚᱱᱟ ᱨᱮᱱᱟᱜ ᱫᱚᱥᱟ ᱪᱮᱫ? ᱟᱫᱚ ᱱᱚᱰᱮ ᱟᱹᱰᱤ ᱜᱟᱹᱠᱷᱩᱲᱟᱱ ᱯᱨᱚᱯᱷᱮᱥᱟᱨ, ᱢᱟᱥᱴᱟᱨ ᱚᱱᱠᱟᱱ ᱢᱮᱱᱟᱜ ᱟᱠᱟᱫ ᱠᱚᱜᱮᱭᱟ, ᱡᱟᱦᱟᱸᱭ ᱠᱚᱫᱚ ᱥᱟᱱᱛᱟᱲ ᱢᱤᱰᱤᱭᱟᱢ ᱨᱮᱱᱟᱜ ᱥᱠᱩᱞ ᱨᱮᱱ ᱯᱨᱚᱯᱷᱮᱥᱟᱨ, ᱢᱟᱥᱴᱟᱨ ᱵᱟᱝ ᱠᱟᱱ ᱨᱮᱦᱚᱸ ᱠᱚ, ᱢᱮᱱᱠᱷᱟᱱ ᱥᱟᱱᱛᱟᱲ ᱢᱤᱰᱤᱭᱟᱢ ᱛᱮ ᱚᱞᱚᱜ ᱯᱟᱲᱦᱟᱣ ᱪᱟᱹᱞᱩ ᱛᱟᱦᱮᱱ ᱢᱟ, ᱛᱚᱸᱜᱮ ᱛᱟᱦᱮᱱ ᱢᱟ, ᱱᱚᱣᱟ ᱜᱮ ᱟᱵᱚ ᱵᱟᱧᱪᱟᱜ ᱨᱮᱱᱟᱜ ᱦᱚᱨ ᱰᱟᱦᱟᱨ ᱠᱟᱱ ᱛᱟᱵᱚᱱᱟ᱾ ᱚᱱᱟ ᱦᱚᱛᱮᱡ ᱛᱮ ᱱᱚᱣᱟ ᱪᱮᱛᱟᱱ ᱨᱮ ᱢᱟᱱᱮ ᱟᱹᱰᱤ ᱡᱳᱨ ᱠᱚ ᱞᱟᱹᱜᱤᱭᱟᱹ ᱯᱟᱲᱟᱣ ᱟᱠᱟᱱᱟ ᱟᱨ ᱠᱚ ᱞᱟᱦᱟ ᱤᱫᱤᱭᱮᱫ ᱛᱟᱵᱚᱱᱟ᱾ ᱚᱱᱟ ᱢᱩᱫᱽᱨᱮ ᱱᱮᱥ ᱵᱚᱱ ᱵᱟᱲᱟᱭᱟ, ᱩᱪᱪᱚ ᱢᱟᱫᱽᱫᱷᱚᱢᱤᱠ ᱨᱮᱱᱟᱜ ᱡᱟᱦᱟᱸ ᱯᱚᱨᱤᱠᱠᱷᱟ ᱦᱩᱭᱱᱟ, ᱚᱱᱟᱨᱮ ᱠᱤᱱᱛᱩ ᱥᱟᱱᱛᱟᱲ ᱢᱤᱰᱤᱭᱟᱢ ᱨᱮᱱᱟᱜ ᱠᱩᱠᱞᱤ ᱥᱟᱠᱟᱢ, ᱚᱱᱟ ᱥᱟᱱᱛᱟᱲᱤ ᱢᱤᱰᱤᱭᱟᱢ, ᱥᱟᱱᱛᱟᱲᱤ ᱯᱟᱹᱨᱥᱤ ᱥᱮ ᱚᱞ ᱪᱤᱠᱤ ᱛᱮ ᱯᱨᱚᱥᱱᱚ ᱵᱟᱝ ᱦᱮᱡ ᱟᱠᱟᱱᱟ᱾ ᱟᱨ ᱱᱚᱜᱼᱚᱭ ᱡᱮ ᱠᱚ ᱛᱟᱦᱞᱮ ᱟᱱᱟᱴ, ᱱᱚᱜᱼᱚᱭ ᱥᱚᱨᱠᱟᱨᱮ ᱦᱮᱸ ᱠᱟᱛᱮ ᱨᱮᱦᱚᱸ ᱱᱚᱝᱠᱟᱱ ᱡᱟᱭᱜᱟ ᱨᱮ ᱟᱹᱜᱩ ᱟᱠᱟᱫ ᱵᱚᱱᱟ᱾ ᱱᱚᱰᱮ MLA ᱥᱟᱦᱮᱵ ᱱᱚᱰᱮ ᱥᱮᱴᱮᱨᱮ ᱛᱟᱦᱮᱸ ᱠᱟᱱᱟ, ᱢᱮᱱᱫᱟᱭ ᱵᱩᱜᱤᱛᱮ ᱱᱚᱰᱮ ᱥᱚᱨᱠᱟᱨ ᱱᱤᱭᱟᱹ ᱠᱟᱹᱢᱤ ᱠᱟᱱᱟ᱾ ᱟᱨ ᱟᱵᱚ ᱵᱚᱱ ᱢᱮᱱᱫᱟ ᱥᱟᱱᱛᱟᱲ ᱢᱤᱰᱤᱭᱟᱢ ᱞᱟᱹᱜᱤᱫ ᱛᱮᱫᱚ ᱢᱟᱪᱮᱫ ᱵᱟᱹᱱᱩᱜ ᱟᱠᱟᱫ ᱠᱚᱣᱟ, ᱯᱩᱛᱷᱤ ᱵᱟᱹᱱᱩᱜ ᱟᱠᱟᱫᱟ, ᱯᱚᱨᱤᱠᱟᱴᱷᱟᱢᱳ ᱵᱟᱹᱱᱩᱜ ᱟᱠᱟᱫᱟ, ᱱᱚᱣᱟ ᱠᱚ ᱦᱳᱥᱴᱮᱞ ᱵᱮᱵᱚᱥᱛᱷᱟ ᱵᱟᱹᱱᱩᱜ ᱟᱠᱟᱫᱟ᱾ ᱱᱚᱰᱮ ᱥᱚᱥᱤᱠᱟᱱᱛᱚ ᱵᱟᱹᱵᱩ ᱢᱮᱱ ᱠᱮᱫᱟ ᱡᱮ ᱫᱷᱚᱨᱢᱤᱭᱚ ᱥᱚᱝᱠᱷᱟᱞᱚᱜᱷᱩ ᱥᱴᱮᱴᱟᱥ ᱵᱚᱱ ᱧᱟᱢ ᱞᱮᱠᱷᱟᱱ ᱚᱱᱟ ᱛᱟᱞᱟᱛᱮ ᱟᱵᱚ ᱵᱳᱨᱰ ᱵᱚᱱ ᱧᱟᱢ ᱫᱟᱲᱮᱭᱟᱜᱼᱟ᱾ ᱟᱹᱰᱤ ᱢᱟᱨᱟᱝ ᱠᱟᱛᱷᱟ᱾ ᱟᱵᱚ ᱵᱚᱱ ᱠᱷᱚᱡᱽ ᱠᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱰᱟᱦᱟᱨᱮ ᱡᱟᱸᱜᱮᱭᱮᱫᱟ, ᱰᱟᱦᱟᱨ ᱡᱟᱸᱜᱮ ᱠᱟᱛᱮ ᱠᱮᱥ ᱠᱚ ᱫᱚᱦᱚ ᱞᱮᱫᱟ ᱠᱚ᱾ ᱪᱮᱫ ᱠᱚ ᱠᱷᱚᱡᱽ ᱠᱟᱱᱟ? ᱢᱮᱱ ᱫᱟᱠᱚ ᱡᱮ ᱚᱱᱟ ᱵᱳᱨᱰ ᱫᱚ ᱫᱮᱱ, ᱚᱱᱟ ᱵᱳᱨᱰ ᱦᱩᱭ ᱞᱮᱱᱠᱷᱟᱱ ᱛᱟᱦᱞᱮ ᱟᱵᱚ ᱛᱮ ᱟᱵᱚᱨᱮᱱ ᱜᱤᱫᱽᱨᱟᱹ ᱵᱚᱱ ᱵᱟᱦᱟᱞ ᱫᱟᱲᱮᱭᱟᱠᱚᱣᱟ, ᱢᱟᱪᱮᱫ ᱵᱚᱱ ᱵᱟᱦᱟᱞ ᱫᱟᱲᱮᱭᱟᱠᱚᱣᱟ, ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱣ ᱞᱟᱦᱟ ᱪᱟᱞᱟᱜᱼᱟ᱾ ᱟᱨ ᱥᱚᱨᱠᱟᱨ ᱫᱚ ᱚᱱᱟ ᱫᱚ ᱵᱟᱭ ᱮᱢᱚᱜ ᱠᱟᱱᱟ᱾ ᱟᱫᱚ ᱱᱚᱰᱮ ᱥᱚᱥᱤᱠᱟᱱᱛᱚ ᱵᱟᱹᱵᱩᱭ ᱢᱮᱢᱮᱱ ᱠᱟᱱᱟ ᱡᱮ ᱵᱟᱝ, ᱚᱱᱠᱟᱛᱮ ᱵᱟᱝ ᱦᱩᱭᱩᱜ ᱠᱟᱱ ᱠᱷᱟᱱ ᱛᱟᱦᱞᱮ ᱟᱵᱚ ᱫᱷᱚᱨᱢᱤᱭᱚ ᱠᱳᱰ ᱵᱚᱱ ᱦᱟᱛᱟᱣᱟ᱾ ᱪᱮᱫ ᱱᱚᱛᱮ ᱠᱷᱚᱱ ᱫᱚ ᱟᱹᱰᱤ ᱦᱚᱲ ᱠᱚ ᱨᱚᱲ ᱮᱫᱟ, ᱟᱯᱮ ᱪᱮᱫ ᱯᱮ ᱨᱚᱲᱟ? ᱟᱯᱮ ᱡᱟᱦᱟᱸᱭ ᱠᱚ ᱛᱮᱦᱮᱧ ᱱᱚᱣᱟ ᱰᱮᱞᱤᱜᱮᱴ ᱨᱮᱯᱮ ᱦᱮᱡ ᱟᱠᱟᱱᱟ, ᱟᱯᱮ ᱯᱮ ᱪᱮᱫ ᱯᱮ ᱢᱮᱱᱮᱫ ᱛᱟᱵᱚᱱᱟ? ᱥᱟᱹᱨᱤ ᱥᱟᱹᱨᱤ ᱜᱮ ᱠᱤ ᱟᱵᱚᱣᱟᱜ ᱱᱚᱣᱟ ᱫᱷᱚᱨᱢᱤᱭᱚ ᱠᱳᱰ ᱥᱚᱝᱠᱷᱟᱞᱚᱜᱷᱩ ᱠᱳᱰ ᱞᱮᱠᱟᱛᱮ ᱵᱚᱱ ᱦᱟᱛᱟᱣᱟ? ᱟᱵᱚᱣᱟᱜ ᱠᱤ ᱞᱟᱹᱠᱛᱤ ᱠᱟᱱ ᱛᱟᱵᱚᱱᱟ? ᱪᱮᱫ ᱯᱮ ᱢᱮᱱᱟ? ᱵᱟᱦ, ᱟᱹᱰᱤ ᱵᱷᱟᱞᱮ ᱠᱟᱛᱷᱟ, ᱥᱟᱱᱟᱢ ᱦᱚᱲ ᱯᱮ ᱠᱷᱚᱡᱽ ᱠᱟᱱ ᱛᱟᱵᱚᱱᱟ, ᱟᱹᱰᱤ ᱵᱷᱟᱞᱮ ᱜᱮ᱾ ᱛᱟᱦᱞᱮ ᱟᱵᱚᱣᱟᱜ ᱯᱟᱹᱨᱥᱤ ᱵᱟᱧᱪᱟᱣ ᱨᱮ ᱱᱚᱣᱟ ᱫᱷᱚᱨᱢᱤᱭᱚ ᱠᱳᱰ ᱞᱟᱹᱠᱛᱤ ᱠᱟᱱ ᱛᱟᱵᱚᱱᱟ᱾ ᱟᱫᱚ ᱛᱟᱦᱞᱮ ᱞᱟᱦᱟ ᱛᱮᱜᱮ ᱪᱷᱟᱹᱴᱭᱟᱹᱨ ᱜᱮ ᱟᱵᱚᱨᱮᱱ ᱜᱩᱨᱩ ᱵᱟᱵᱟ ᱠᱚ ᱢᱮᱢᱮᱱ ᱠᱟᱱᱟ ᱡᱮ ᱢᱤᱫᱴᱮᱱ ᱜᱤᱫᱽᱨᱟᱹ ᱡᱩᱫᱤ ᱵᱟᱭ ᱪᱷᱟᱹᱴᱭᱟᱹᱨ ᱞᱮᱠᱷᱟᱱ, ᱵᱟᱝ ᱪᱷᱟᱹᱴᱭᱟᱹᱨ ᱞᱮᱠᱷᱟᱱ, ᱪᱷᱟᱹᱴᱭᱟᱹᱨ ᱫᱚ ᱪᱮᱫᱟᱜ ᱵᱚᱱ ᱪᱷᱟᱹᱴᱭᱟᱹᱨᱚᱜᱼᱟ? ᱚᱱᱟ ᱦᱚᱛᱮᱡ ᱛᱮᱵᱚᱱ ᱪᱷᱟᱹᱴᱭᱟᱹᱨᱚᱜᱼᱟ, ᱩᱱᱤ ᱫᱚ ᱟᱵᱚᱣᱟᱜ ᱥᱟᱹᱨᱤ ᱫᱷᱚᱨᱚᱢ ᱨᱮᱱᱟᱜ ᱟᱹᱨᱤ ᱞᱮᱠᱟᱛᱮ ᱡᱟᱦᱟᱸᱭ ᱜᱤᱫᱽᱨᱟᱹᱭ ᱡᱟᱱᱟᱢ ᱞᱮᱱᱠᱷᱟᱱ ᱩᱱᱤ ᱫᱚ ᱜᱚᱲᱚᱢ ᱵᱟᱵᱟ ᱥᱮ ᱜᱚᱲᱚᱢ ᱟᱭᱳᱣᱟᱜ ᱧᱩᱛᱩᱢ ᱵᱚᱱ ᱧᱩᱢ ᱦᱟᱞᱟᱝᱟ᱾ ᱟᱨ ᱟᱵᱚᱨᱮᱱ ᱦᱟᱯᱲᱟᱢ ᱠᱚᱴᱷᱮᱱ ᱩᱱᱤ ᱫᱚᱵᱚᱱ ᱥᱚᱯᱨᱚᱫᱮᱭᱟ᱾ ᱟᱨ ᱟᱵᱚᱨᱮᱱ ᱫᱤᱥᱚᱢ ᱵᱚᱸᱜᱟ ᱵᱩᱨᱩ ᱴᱷᱮᱱ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱴᱷᱮᱱ ᱦᱚᱸ ᱩᱱᱤ ᱫᱚᱵᱚᱱ ᱥᱚᱯᱨᱚᱫᱮᱭᱟ᱾ ᱚᱱᱟ ᱫᱚᱵᱚᱱ ᱢᱮᱛᱟᱜ ᱠᱟᱱᱟ ᱛᱟᱦᱞᱮ ᱪᱷᱟᱹᱴᱭᱟᱹᱨ ᱠᱟᱛᱷᱟ᱾ ᱚᱱᱮ ᱚᱱᱠᱟ ᱱᱚᱰᱮ ᱥᱩᱵᱳᱫᱷ ᱵᱟᱹᱵᱩ ᱟᱹᱰᱤ ᱫᱷᱟᱣ ᱞᱟᱹᱭ ᱠᱮᱫᱟ ᱡᱮ ᱟᱵᱚ ᱦᱚᱲ ᱞᱮᱠᱷᱟ ᱨᱮ ᱟᱵᱚᱣᱟᱜ ᱱᱚᱣᱟ ᱥᱟᱹᱨᱤ ᱫᱷᱚᱨᱚᱢ ᱨᱮᱱᱟᱜ ᱠᱟᱛᱷᱟ ᱢᱮᱱᱟᱜᱼᱟ, ᱢᱮᱱᱠᱷᱟᱱ ᱚᱱᱟ ᱥᱚᱝᱵᱤᱫᱷᱟᱱ ᱨᱮᱱᱟᱜ ᱦᱚᱲ ᱞᱮᱠᱷᱟ ᱴᱷᱮᱱ ᱚᱸᱰᱮ ᱫᱚ ᱪᱷᱟᱹᱴᱭᱟᱹᱨ ᱫᱚ ᱵᱟᱠᱚ ᱪᱷᱟᱹᱴᱭᱟᱹᱨ ᱮᱫ ᱵᱚᱱᱟ᱾ ᱟᱵᱚ ᱫᱚ ᱚᱱᱟ ᱪᱷᱟᱹᱴᱭᱟᱹᱨ ᱴᱩᱠᱩ ᱵᱚᱱ ᱠᱷᱚᱡᱽ ᱠᱟᱱᱟ ᱡᱮ ᱚᱱᱟ ᱠᱚ ᱪᱷᱟᱹᱴᱭᱟᱹᱨ ᱵᱚᱱ ᱢᱟ᱾ ᱛᱟᱦᱞᱮ ᱵᱷᱟᱨᱚᱛ ᱫᱤᱥᱚᱢ ᱨᱮᱱ ᱟᱢ ᱫᱚ ᱢᱟᱨᱮ ᱦᱚᱲ, ᱟᱢᱟᱜ ᱢᱟᱨᱮ ᱞᱟᱠᱪᱟᱨ ᱢᱮᱱᱟᱜ ᱛᱟᱢᱟ, ᱟᱢᱟᱜ ᱢᱟᱨᱮ ᱫᱷᱚᱨᱚᱢ ᱢᱮᱱᱟᱜ ᱟᱠᱟᱫ ᱛᱟᱢᱟ, ᱮᱱᱛᱮ ᱨᱮᱦᱚᱸ ᱟᱢ ᱚᱱᱟ ᱵᱟᱭ ᱮᱢᱟᱢ ᱞᱟᱹᱜᱤᱫᱚᱜ ᱠᱟᱱᱟ᱾ ᱚᱱᱟ ᱮᱢᱟᱢ ᱠᱷᱟᱱ ᱩᱱᱠᱩ ᱯᱟᱞᱮ ᱛᱚᱠᱷᱚᱱ ᱠᱚ ᱵᱚᱛᱚᱨᱚᱜ ᱠᱟᱱᱟ ᱠᱚ᱾ ᱟᱫᱚ ᱱᱚᱜᱼᱚ ᱱᱚᱣᱟ ᱠᱟᱛᱷᱟ ᱠᱚᱜᱮ ᱟᱵᱚᱣᱟᱜ ᱜᱟᱞᱢᱟᱨᱟᱣ ᱚᱲᱮ ᱚᱯᱟᱜ ᱞᱟᱹᱠᱛᱤ ᱠᱟᱱᱟ᱾ ᱟᱨ ᱚᱱᱟ ᱦᱚᱛᱮᱡ ᱛᱮᱜᱮ ᱛᱮᱦᱮᱧ ᱥᱟᱹᱨᱤ ᱫᱷᱚᱨᱚᱢ ᱠᱳᱰ ᱠᱚᱢᱤᱴᱤ ᱛᱮᱦᱮᱧ ᱱᱚᱰᱮ ᱟᱵᱚ ᱦᱚᱦᱚ ᱡᱟᱣᱨᱟ ᱟᱠᱟᱫ, ᱦᱚᱦᱚ ᱡᱟᱣᱨᱟ ᱠᱟᱛᱮ ᱟᱵᱚ ᱛᱟᱦᱞᱮ ᱱᱤᱛᱚᱜ ᱫᱚ ᱫᱮᱱ ᱟᱵᱚ ᱜᱚᱴᱟ ᱩᱨᱤᱡ ᱢᱟ ᱡᱚᱛᱚ ᱠᱚᱛᱮ ᱟᱞᱮ ᱜᱮᱞᱮ ᱨᱚᱲᱟ᱾ ᱟᱞᱮ ᱫᱚ ᱠᱳᱨ ᱠᱚᱢᱤᱴᱤ ᱨᱮᱯᱮ ᱟᱹᱜᱩ ᱟᱠᱟᱫ ᱞᱮᱭᱟ, ᱠᱳᱨ ᱠᱚᱢᱤᱴᱤ ᱡᱟᱹᱱᱤᱡ ᱠᱷᱟᱱ ᱟᱞᱮ ᱞᱮᱠᱟ ᱠᱟᱛᱮ ᱠᱩᱨᱩᱢᱩᱴᱩ ᱠᱟᱛᱮ ᱢᱤᱫᱴᱮᱱ ᱡᱟᱭᱜᱟ ᱫᱚᱵᱚᱱ ᱦᱮᱡ ᱥᱮᱴᱮᱨ ᱜᱚᱫ ᱟᱠᱟᱱᱟ ᱡᱮ ᱵᱤᱫᱷᱟᱱ ᱥᱚᱵᱷᱟ ᱨᱮ ᱛᱟᱦᱞᱮ ᱱᱚᱣᱟ ᱵᱤᱞ ᱫᱚ ᱯᱟᱥ ᱜᱚᱫ ᱟᱠᱟᱱᱟ᱾ ᱟᱨ ᱱᱚᱣᱟ ᱟᱹᱰᱤ ᱦᱚᱲ ᱟᱵᱚᱨᱮᱱ ᱰᱮᱞᱤᱜᱮᱴ ᱯᱟᱦᱴᱟ ᱠᱷᱚᱱ ᱠᱩᱠᱞᱤ ᱛᱟᱦᱮᱸ ᱠᱟᱱᱟ, ᱪᱮᱫ ᱠᱩᱠᱞᱤ ᱛᱟᱦᱮᱸ ᱠᱟᱱᱟ ᱡᱮ ᱜᱚᱢᱠᱮ, ᱱᱚᱜᱼᱚᱭ ᱡᱮ ᱵᱤᱫᱷᱟᱱ ᱥᱚᱵᱷᱟ ᱨᱮ ᱱᱚᱣᱟ ᱯᱟᱥ ᱮᱱ ᱫᱚ, ᱟᱫᱚ ᱱᱚᱣᱟ ᱫᱚ ᱠᱮᱱᱫᱨᱚ ᱥᱚᱨᱠᱟᱨ ᱴᱷᱮᱱ ᱠᱳᱞ ᱦᱩᱭᱮᱱᱟ ᱥᱮ ᱵᱟᱝ ᱦᱩᱭ ᱠᱟᱱᱟ? ᱟᱫᱚ ᱡᱟᱹᱱᱤᱡ ᱠᱷᱟᱱ ᱛᱮᱞᱟ ᱯᱮ ᱧᱟᱢ ᱠᱮᱫ ᱛᱟᱵᱚᱱᱟ᱾ ᱚᱱᱟ ᱫᱚ ᱮᱢᱮᱞᱮ ᱥᱟᱦᱮᱵ ᱴᱷᱮᱱ ᱟᱵᱚᱨᱮᱱ ᱠᱚᱱᱵᱷᱮᱱᱟᱨ ᱚᱱᱟ ᱠᱟᱛᱷᱟᱭ ᱩᱱᱤ ᱢᱮᱛᱟᱣᱟᱫᱮᱭᱟ ᱡᱮ ᱚᱸᱰᱮ ᱠᱷᱚᱱ ᱞᱚᱜᱚᱱ ᱟᱞᱮ ᱡᱮᱢᱚᱱ ᱚᱱᱟ ᱵᱮᱣᱨᱟ ᱞᱮ ᱧᱟᱢ ᱢᱟ ᱡᱮ ᱱᱚᱣᱟ ᱫᱚ ᱫᱤᱞᱞᱤ ᱥᱚᱨᱠᱟᱨ ᱴᱷᱮᱱ ᱱᱚᱣᱟ ᱠᱳᱞ ᱦᱩᱭᱱᱟ ᱥᱮ ᱵᱟᱝ᱾ ᱱᱚᱰᱮ ᱠᱟᱛᱷᱟ ᱛᱟᱦᱮᱸ ᱠᱟᱱᱟ, ᱟᱯᱮ ᱯᱮ ᱢᱮᱱᱫᱟ ᱡᱮ ᱯᱨᱳᱜᱨᱟᱢ, ᱚᱱᱟ ᱥᱤᱰᱩᱞ ᱯᱨᱳᱜᱨᱟᱢ ᱪᱮᱫ ᱪᱮᱫ ᱠᱚ ᱜᱟᱞᱚᱪᱚᱜ ᱠᱟᱱᱟ, ᱚᱱᱟ ᱠᱚ ᱨᱮᱱᱟᱜ ᱠᱟᱜᱚᱡᱽ ᱟᱯᱮ ᱰᱮᱞᱤᱜᱮᱴ ᱠᱟᱱᱟ ᱯᱮ, ᱵᱟᱯᱮ ᱧᱟᱢ ᱠᱟᱫᱟ᱾ ᱟᱫᱚ ᱱᱚᱣᱟ ᱯᱟᱞᱮᱱ ᱠᱳᱨ ᱠᱚᱢᱤᱴᱤᱭᱟᱜ ᱟᱞᱮ ᱢᱟᱱᱮ ᱫᱟᱭ ᱞᱮ ᱥᱤᱠᱟᱹᱨ ᱮᱫᱟ ᱡᱮ ᱟᱯᱮ ᱵᱟᱞᱮ ᱪᱟᱞ ᱫᱟᱲᱮ ᱠᱟᱣᱟᱫ ᱯᱮᱭᱟ, ᱯᱟᱞᱮᱱ ᱱᱚᱣᱟ ᱪᱟᱞ ᱟᱯᱮ ᱠᱷᱟᱱ ᱵᱷᱟᱹᱜᱤ ᱠᱚᱜᱼᱟ᱾ ᱚᱠᱚᱭ ᱠᱚ ᱪᱮᱫ ᱠᱚ ᱥᱟᱛᱟᱢ ᱱᱚᱰᱮ ᱜᱟᱞᱢᱟᱨᱟᱣ ᱦᱩᱭᱩᱜ ᱠᱟᱱᱟ, ᱚᱱᱟ ᱯᱮ ᱵᱟᱰᱟᱭ ᱧᱟᱢᱟ᱾ ᱟᱨᱦᱚᱸ ᱱᱚᱰᱮ ᱱᱚᱣᱟ ᱯᱮ ᱢᱮᱱ ᱟᱠᱟᱫᱟ ᱡᱮ ᱱᱚᱜᱼᱚᱭ ᱡᱮ ᱛᱟᱦᱞᱮ ᱡᱮᱜᱮᱛ ᱡᱟᱠᱟᱛ ᱟᱵᱚ ᱱᱚᱣᱟ ᱥᱟᱹᱨᱤ ᱫᱷᱚᱨᱚᱢ ᱠᱳᱰ ᱠᱚᱢᱤᱴᱤ ᱵᱚᱱ ᱵᱮᱨᱮᱫᱟ, ᱛᱟᱦᱞᱮ ᱱᱚᱣᱟ ᱨᱮᱱᱟᱜ ᱵᱟᱭᱞᱚ ᱫᱚ ᱩᱠᱩᱨᱟ? ᱦᱮᱸ, ᱵᱟᱭᱞᱚ ᱫᱚ ᱵᱟᱝ ᱵᱮᱱᱟᱣ ᱟᱠᱟᱱᱟ, ᱢᱮᱱᱠᱷᱟᱱ ᱱᱚᱜᱼᱚᱭ ᱡᱮ ᱛᱮᱦᱮᱧ ᱵᱚᱱ ᱜᱟᱞᱢᱟᱨᱟᱜ ᱠᱟᱱᱟ, ᱟᱵᱚᱣᱟᱜ ᱱᱚᱣᱟ ᱞᱟᱹᱠᱛᱤ ᱦᱮᱱᱟᱜᱼᱟ ᱥᱮ ᱵᱟᱝᱟ, ᱚᱱᱟ ᱟᱵᱚ ᱛᱮᱦᱮᱧ ᱫᱚᱵᱚᱱ ᱱᱚᱣᱟ ᱰᱮᱞᱤᱜᱮᱴ ᱛᱟᱞᱟᱨᱮ ᱱᱚᱣᱟ ᱵᱚᱱ ᱜᱟᱞᱢᱟᱨᱟᱣ ᱜᱚᱴᱟᱭᱟ ᱡᱮ ᱦᱮᱸ, ᱡᱩᱫᱤ ᱞᱟᱹᱠᱛᱤ ᱦᱩᱭᱩᱜ ᱠᱷᱟᱱ ᱛᱟᱦᱞᱮ ᱵᱟᱭᱞᱚ ᱦᱚᱸᱵᱚᱱ ᱵᱮᱱᱟᱣᱟ᱾ ᱦᱮᱸ, ᱱᱤᱭᱟᱹ ᱠᱟᱛᱷᱟ ᱢᱮᱱ ᱠᱟᱛᱮ ᱟᱫᱚ ᱱᱚᱣᱟᱧ ᱢᱮᱱᱟ ᱡᱮ ᱥᱟᱱᱛᱟᱲᱟᱜ ᱫᱷᱚᱨᱚᱢ ᱫᱚ, ᱥᱟᱱᱛᱟᱲᱟᱜ ᱫᱷᱚᱨᱚᱢ ᱜᱮ ᱥᱟᱹᱨᱤ ᱫᱷᱚᱨᱚᱢ ᱠᱟᱱᱟ᱾ ᱟᱫᱚ ᱢᱤᱫᱴᱮᱱ ᱥᱟᱞᱤᱧ ᱞᱟᱹᱭᱟ ᱡᱮ ᱚᱱᱟ ᱫᱚ ᱦᱩᱭᱩᱜ ᱠᱟᱱᱟ 1954, 1954 ᱨᱮ ᱟᱵᱚ ᱢᱤᱫᱴᱮᱱ ᱮᱠᱴ ᱵᱚᱱ ᱧᱟᱢ ᱟᱠᱟᱫᱟ, ᱥᱯᱮᱥᱟᱞ ᱢᱮᱨᱮᱡᱽ ᱮᱠᱴ 1954᱾ ᱚᱸᱰᱮ ᱥᱟᱹᱨᱤ ᱫᱷᱚᱨᱚᱢ ᱫᱚ ᱦᱮᱸ ᱨᱮᱵᱮᱱ ᱟᱠᱟᱱᱟᱭ, ᱥᱚᱨᱠᱟᱨᱤ ᱵᱷᱟᱵᱽ ᱛᱮᱜᱮ ᱦᱮᱸ ᱨᱮᱵᱮᱱ ᱢᱮᱱᱟᱜᱼᱟ, ᱱᱚᱣᱟ ᱫᱚ ᱥᱟᱱᱛᱟᱲ ᱠᱚᱣᱟᱜ ᱫᱷᱚᱨᱚᱢ ᱠᱟᱱᱟ᱾ ᱟᱵᱚᱣᱟᱜ ᱢᱟ ᱡᱟᱦᱟᱸᱭ ᱥᱟᱱᱛᱟᱲ ᱛᱮᱵᱚᱱ ᱨᱚᱲᱮᱫ, ᱱᱩᱠᱩᱣᱟᱜ ᱢᱟ ᱦᱮᱸ ᱠᱟᱱ ᱜᱮ, ᱨᱚᱲᱮᱫ ᱜᱮᱵᱚᱱ, ᱢᱮᱱᱠᱷᱟᱱ ᱥᱚᱨᱠᱟᱨ ᱯᱟᱦᱴᱟ ᱠᱷᱚᱱ ᱦᱚᱸ ᱦᱮᱸ ᱨᱮᱵᱮᱱ ᱢᱮᱱᱟᱜᱼᱟ᱾ 1954 ᱥᱟᱞ ᱨᱮ ᱥᱯᱮᱥᱟᱞ ᱢᱮᱨᱮᱡᱽ ᱮᱠᱴ ᱨᱮ ᱱᱚᱰᱮ ᱩᱱᱤ ᱦᱮᱸ ᱨᱮᱵᱮᱱ ᱠᱟᱣᱫᱟᱭ, ᱥᱚᱨᱠᱟᱨ ᱦᱮᱸ ᱨᱮᱵᱮᱱ ᱠᱟᱣᱫᱟ, ᱱᱚᱣᱟ ᱫᱚ ᱥᱟᱱᱛᱟᱲᱟᱜ ᱜᱮ ᱫᱷᱚᱨᱚᱢ᱾ ᱟᱨ ᱱᱤᱭᱟᱹ ᱫᱷᱟᱣ ᱟᱵᱚ ᱡᱟᱦᱟᱸ ᱵᱚᱱ ᱫᱟᱹᱵᱤ ᱠᱮᱫᱟ ᱵᱤᱫᱷᱟᱱ ᱥᱚᱵᱷᱟ ᱨᱮ, ᱱᱚᱰᱮ ᱦᱚᱸᱵᱚᱱ ᱢᱮᱱ ᱟᱠᱟᱫᱟ ᱡᱮ ᱥᱟᱱᱛᱟᱲᱟᱜ ᱫᱷᱚᱨᱚᱢ ᱫᱚ ᱥᱟᱹᱨᱤ ᱫᱷᱚᱨᱚᱢ ᱠᱟᱱᱟ, ᱱᱚᱣᱟ ᱜᱮ ᱟᱢ ᱫᱚ ᱚᱞ ᱠᱟᱛᱮ ᱠᱳᱞ ᱛᱟᱞᱮ᱾ ᱚᱱᱮ ᱚᱱᱠᱟ ᱟᱨᱦᱚᱸ ᱢᱮᱱ ᱫᱟᱲᱮᱭᱟᱜᱼᱟ ᱵᱚᱱ ᱡᱮ ᱱᱚᱰᱮ ᱥᱴᱤᱯᱷᱮᱱ ᱯᱷᱟᱱᱥ, ᱱᱚᱰᱮ ᱩᱱᱤ ᱦᱚᱸ ᱟᱭᱟᱜ The Origin of the Man and His Culture, ᱚᱱᱟ ᱯᱩᱛᱷᱤ ᱨᱮ ᱩᱱᱤ ᱞᱟᱹᱭ ᱠᱟᱫᱟᱭ ᱡᱮ ᱱᱚᱣᱟ ᱫᱚ ᱢᱟᱨᱮ ᱫᱷᱚᱨᱚᱢ ᱠᱟᱱᱟ ᱟᱨ ᱱᱚᱣᱟ ᱫᱚ ᱥᱟᱱᱛᱟᱲ ᱡᱟᱹᱛᱤᱭᱟᱜ ᱢᱟᱨᱮ ᱫᱷᱚᱨᱚᱢ, ᱥᱟᱱᱛᱟᱲ ᱡᱟᱹᱛᱤᱭᱟᱜ ᱜᱮ ᱢᱮᱱ ᱠᱟᱫᱟᱭ᱾ ᱛᱟᱦᱞᱮ ᱱᱚᱣᱟ ᱵᱟᱨᱭᱟ ᱠᱟᱛᱷᱟ ᱛᱮ ᱯᱨᱚᱢᱟᱱᱚᱜ ᱠᱟᱱᱟ ᱥᱚᱨᱠᱟᱨᱤ ᱵᱷᱟᱵᱽ ᱛᱮᱜᱮ, ᱤᱱᱟᱹ ᱢᱤᱫᱴᱮᱱ ᱠᱟᱱᱟ᱾ ᱟᱨ ᱤᱱᱟᱹ ᱵᱮᱜᱚᱨ ᱡᱚᱠᱷᱚᱱ ᱦᱚᱲ ᱠᱚ ᱞᱮᱠᱷᱟ ᱟᱠᱟᱫ ᱵᱚᱱᱟ, ᱚᱱᱟ ᱦᱚᱲ ᱞᱮᱠᱷᱟ ᱨᱮ 1961, 1971, 1981, 1991, 2001, 2011, ᱱᱚᱣᱟ ᱠᱚᱨᱮ ᱦᱚᱸ ᱥᱟᱱᱛᱟᱲᱟᱜ ᱫᱷᱚᱨᱚᱢ ᱫᱚ ᱥᱟᱹᱨᱤ ᱫᱷᱚᱨᱚᱢ ᱠᱟᱱᱟ, ᱱᱚᱣᱟ ᱠᱟᱛᱷᱟ ᱫᱚ ᱚᱞ ᱢᱮᱱᱟᱜᱼᱟ᱾ ᱛᱟ ᱱᱚᱣᱟ ᱠᱚ ᱠᱷᱚᱱ ᱢᱟᱱᱮ ᱢᱤᱫᱴᱮᱱ ᱯᱨᱚᱢᱟᱱ ᱥᱮ ᱥᱟᱹᱵᱩᱛ ᱟᱵᱚ ᱵᱚᱱ ᱢᱮᱱ ᱫᱟᱲᱮᱭᱟᱜᱼᱟ ᱡᱮ ᱥᱟᱱᱛᱟᱲ ᱠᱚᱣᱟᱜ ᱫᱷᱚᱨᱚᱢ ᱫᱚ ᱥᱟᱹᱨᱤ ᱫᱷᱚᱨᱚᱢ᱾ ᱟᱫᱚ ᱱᱚᱣᱟ ᱦᱚᱸ ᱚᱱᱟ ᱜᱟᱞᱢᱟᱨᱟᱣ ᱨᱮ ᱠᱟᱛᱷᱟ ᱛᱟᱦᱮᱸ ᱠᱟᱱᱟ, ᱚᱱᱟ ᱠᱟᱛᱷᱟᱧ ᱨᱚᱲ ᱮᱫᱟ᱾ ᱟᱨ ᱟᱵᱚ ᱫᱚ ᱛᱟᱦᱚᱞᱮ ᱠᱟᱹᱣᱰᱤ ᱠᱟᱛᱷᱟ ᱫᱚ ᱱᱚᱣᱟ ᱤᱧ ᱫᱩᱧ ᱢᱮᱱᱟ ᱡᱮ ᱠᱟᱹᱣᱰᱤ ᱵᱟᱝᱠᱷᱟᱱ ᱡᱟᱦᱟᱱ ᱦᱩᱞᱥᱟᱹᱭ ᱵᱟᱝ ᱦᱩᱭ ᱫᱟᱲᱮᱭᱟᱜᱼᱟ᱾ ᱟᱫᱚ ᱱᱤᱛᱚᱜ ᱟᱵᱚ ᱵᱚᱱ ᱵᱟᱲᱟᱭ ᱧᱟᱢ ᱠᱮᱫᱟ ᱡᱮ ᱟᱯᱟᱱ ᱟᱹᱯᱤᱱ ᱞᱮᱠᱟᱛᱮ ᱥᱟᱹᱨᱤ ᱫᱷᱚᱨᱚᱢ ᱵᱚᱱ ᱪᱟᱨᱪᱟᱣᱮᱫ ᱛᱟᱦᱮᱸᱫ, ᱢᱟᱹᱡᱷᱤ ᱵᱟᱵᱟ ᱠᱚᱠᱚ ᱪᱟᱨᱪᱟᱣᱮᱫ ᱛᱟᱦᱮᱸᱫ᱾ ᱢᱟᱹᱡᱷᱤ ᱵᱟᱵᱟ ᱠᱚ ᱪᱟᱨᱪᱟᱣ ᱪᱟᱨᱪᱟᱣ ᱛᱮ ᱚᱱᱟ 2019 ᱨᱮᱱᱟᱜ ᱱᱚᱣᱟ CAA ᱟᱹᱣᱨᱤ ᱦᱤᱡᱩᱜ ᱨᱮᱜᱮ ᱟᱵᱚ ᱫᱚ ᱚᱠᱟ ᱴᱷᱮᱱ ᱫᱚ ᱥᱟᱹᱨᱤ ᱫᱷᱚᱨᱚᱢ ᱵᱟᱹᱭᱥᱤ, ᱚᱠᱟ ᱴᱷᱮᱱ ᱫᱚ ᱟᱥᱮᱠᱟ, ᱚᱠᱟ ᱴᱷᱮᱱ ᱫᱚ ᱥᱟᱹᱨᱤ ᱫᱷᱚᱨᱚᱢ ᱥᱮᱵᱟᱭᱟᱵᱚᱱ, ᱱᱚᱜᱼᱚ ᱱᱚᱝᱠᱟ ᱠᱟᱛᱮ ᱱᱚᱣᱟ ᱟᱵᱚ ᱢᱤᱫᱴᱮᱱ ᱵᱚᱱ ᱠᱷᱚᱡᱽ ᱠᱟᱱ ᱛᱟᱦᱮᱸᱫ ᱡᱮ ᱥᱟᱹᱨᱤ ᱫᱷᱚᱨᱚᱢ ᱨᱮᱱᱟᱜ ᱢᱤᱫᱴᱮᱱ ᱡᱩᱢᱤᱫ ᱞᱟᱹᱠᱛᱤ ᱠᱟᱱ ᱛᱟᱵᱚᱱᱟ᱾ ᱟᱫᱚ ᱪᱮᱫ ᱞᱮᱠᱟ ᱥᱟᱱᱛᱟᱲᱤ ᱯᱟᱹᱨᱥᱤ ᱵᱤᱫᱟᱹᱞ ᱨᱮ ᱪᱮᱫ ᱞᱮᱠᱟ ᱦᱩᱞᱥᱟᱹᱭ ᱦᱩᱭ ᱞᱮᱱᱟ, ᱟᱵᱚ ᱟᱹᱰᱤ ᱩᱛᱟᱹᱨ ᱢᱟᱱᱮ ᱩᱱ ᱵᱚᱱ ᱦᱩᱞᱥᱟᱹᱭ ᱟᱠᱟᱫ, ᱛᱚᱵᱮ ᱜᱮ ᱟᱵᱚ ᱛᱮᱦᱮᱧ ᱚᱱᱟ ᱥᱟᱱᱛᱟᱲᱤ ᱯᱟᱹᱨᱥᱤ ᱵᱚᱱ ᱧᱟᱢ ᱟᱠᱟᱫᱟ᱾ ᱚᱱᱠᱟ ᱜᱮ ᱥᱟᱹᱨᱤ ᱫᱷᱚᱨᱚᱢ ᱧᱟᱧᱟᱢ ᱦᱩᱭᱩᱜ ᱠᱷᱟᱱ ᱫᱚ ᱦᱩᱞᱥᱟᱹᱭ ᱦᱩᱭᱩᱜ ᱛᱟᱵᱚᱱᱟ᱾ ᱟᱫᱚ ᱚᱱᱟ ᱦᱩᱞᱥᱟᱹᱭ ᱨᱮ ᱚᱱᱟ ᱡᱮ ᱛᱟᱦᱚᱞᱮ ᱠᱳᱨᱳᱱᱟ, ᱱᱚᱜᱼᱚᱭ ᱡᱮ 2020 ᱠᱷᱚᱱ, ᱱᱚᱜᱼᱚᱭ 2019 ᱠᱷᱚᱱ ᱠᱳᱨᱳᱱᱟ ᱦᱩᱭ ᱟᱠᱟᱱ ᱨᱮᱦᱚᱸ, ᱢᱮᱱᱠᱷᱟᱱ ᱟᱵᱚ ᱫᱚ ᱠᱳᱨᱳᱱᱟ ᱮᱲᱟᱣ ᱠᱟᱛᱮ ᱨᱮᱦᱚᱸ ᱟᱵᱚ ᱫᱚ ᱱᱚᱣᱟ ᱠᱟᱹᱢᱤ ᱵᱚᱱ ᱠᱟᱹᱢᱤ ᱠᱟᱫᱟ, ᱱᱚᱣᱟ ᱛᱚᱛᱛᱷᱚ ᱵᱚᱱ ᱧᱟᱢ ᱠᱮᱫᱟ ᱡᱮ ᱵᱟᱸᱠᱩᱲᱟ ᱡᱮᱞᱟ ᱨᱮᱱᱟᱜ ᱛᱤᱱ ᱛᱷᱟᱱᱟ ᱨᱮᱱᱟᱜ ᱯᱩᱨᱩᱥᱛᱷᱩᱞᱤᱭᱟᱹ ᱟᱛᱳ ᱡᱟᱦᱮᱨ ᱨᱮ ᱵᱚᱸᱜᱟ ᱵᱩᱨᱩ ᱠᱟᱛᱮ ᱟᱵᱚ ᱫᱚ ᱥᱟᱸᱜᱷᱟᱨ ᱵᱚᱱ ᱩᱰᱩᱠ ᱞᱮᱱᱟ, ᱫᱤᱥᱚᱢ ᱫᱤᱥᱚᱢ ᱞᱮᱠᱟ ᱵᱚᱱ ᱥᱟᱸᱜᱷᱟᱨ ᱟᱠᱟᱫᱟ᱾ ᱢᱮᱱᱫᱚ ᱤᱱᱟᱹ ᱛᱟᱭᱚᱢ ᱟᱵᱚᱣᱟᱜ ᱥᱟᱸᱜᱷᱟᱨ ᱫᱚ ᱠᱤ ᱪᱟᱵᱟᱣ ᱟᱠᱟᱱᱟ? ᱢᱮᱱᱠᱷᱟᱱ ᱟᱹᱨᱩ ᱯᱷᱮᱨᱟᱣ ᱟᱠᱟᱱᱟ᱾ ᱚᱠᱟ ᱞᱮᱠᱟ ᱟᱫᱚ ᱱᱤᱛᱚᱜ ᱫᱚᱵᱚᱱ ᱥᱟᱸᱜᱷᱟᱨᱟ, ᱱᱤᱛᱚᱜ ᱫᱚ ᱚᱱᱟᱴᱟᱜ ᱟᱵᱚ ᱯᱟᱸᱡᱟᱭ ᱦᱩᱭᱩᱜ ᱛᱟᱵᱚᱱᱟ᱾ ᱟᱵᱚ ᱵᱚᱱ ᱧᱮᱞ ᱮᱫᱟ ᱵᱟᱸᱠᱩᱲᱟ ᱡᱮᱞᱟ ᱨᱮᱫᱚ ᱱᱚᱜᱼᱚᱭ ᱦᱟᱞᱮ ᱜᱮ 19ᱥᱮ ᱢᱟᱨᱪ ᱢᱤᱫᱴᱮᱱ ᱟᱹᱰᱤ ᱢᱟᱨᱟᱝ ᱥᱟᱹᱨᱤ ᱫᱷᱚᱨᱚᱢ ᱦᱩᱞ ᱢᱤᱞ ᱦᱩᱭᱱᱟ᱾ ᱱᱚᱰᱮ ᱥᱚᱢᱟᱭ ᱵᱟᱹᱵᱩ, ᱥᱩᱵᱳᱫᱷ ᱵᱟᱹᱵᱩ ᱱᱩᱠᱩ ᱠᱚ ᱥᱮᱱ ᱞᱮᱱ ᱛᱟᱵᱚᱱᱟ᱾ ᱚᱱᱟ ᱞᱟᱦᱟ ᱠᱷᱟᱛᱲᱟ ᱨᱮᱱᱟᱜ ᱠᱟᱥᱤᱰᱤ ᱟᱛᱳ ᱨᱮ, ᱚᱸᱰᱮ ᱦᱚᱸ ᱟᱹᱰᱤ ᱢᱟᱨᱟᱝ ᱦᱩᱭ ᱠᱟᱱᱟ᱾ ᱢᱮᱱᱢᱟ ᱛᱚᱸᱜᱮ ᱫᱚ ᱢᱮᱱᱟᱜ ᱟᱠᱟᱫ ᱛᱟᱵᱚᱱ ᱜᱮᱭᱟ᱾ ᱱᱚᱣᱟ ᱛᱮ ᱪᱮᱫ ᱮ ᱯᱨᱚᱢᱟᱱ ᱮᱫᱟ? ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱹᱰᱤ ᱠᱟᱡᱟᱠ ᱛᱮ ᱠᱟᱹᱢᱤ ᱤᱫᱤᱭᱮᱫᱟ᱾ ᱡᱮ ᱥᱟᱹᱨᱤ ᱫᱷᱚᱨᱚᱢ ᱨᱮᱱᱟᱜ ᱪᱮᱫ ᱞᱮᱠᱟ ᱠᱟᱛᱮ ᱟᱵᱚ ᱱᱚᱣᱟ ᱵᱚᱱ ᱵᱟᱧᱪᱟᱣ ᱛᱟᱵᱚᱱᱟ᱾ ᱵᱟᱨ ᱞᱮᱠᱟᱛᱮ, ᱢᱤᱫᱴᱮᱱ ᱫᱚ ᱦᱩᱭᱩᱜ ᱠᱟᱱᱟ ᱛᱟᱦᱚᱞᱮ ᱟᱵᱚ ᱫᱚ ᱚᱱᱟ ᱪᱷᱟᱹᱴᱭᱟᱹᱨ ᱦᱚᱪᱚ ᱠᱟᱛᱮ ᱢᱤᱫᱴᱮᱱ ᱟᱵᱚ ᱧᱟᱧᱟᱢ ᱦᱩᱭᱩᱜ ᱛᱟᱵᱚᱱᱟ, ᱟᱨ ᱢᱤᱫᱴᱮᱱ ᱫᱚ ᱱᱚᱜᱼᱚᱭ ᱡᱮ ᱯᱟᱹᱨᱥᱤ ᱵᱚᱱ ᱧᱟᱢ ᱟᱠᱟᱫᱟ, ᱯᱟᱹᱨᱥᱤ ᱧᱟᱢ ᱠᱟᱛᱮ ᱡᱩᱫᱤ ᱱᱚᱛᱮ ᱵᱟᱵᱚᱱ ᱯᱟᱲᱦᱟᱣ ᱠᱚ ᱛᱟᱵᱚᱱᱟ ᱜᱤᱫᱽᱨᱟᱹ, ᱟᱫᱚ ᱪᱮᱫ ᱦᱩᱭᱩᱜᱼᱟ ᱛᱟᱦᱚᱞᱮ? ᱥᱟᱱᱛᱟᱲᱤ ᱯᱟᱹᱨᱥᱤ ᱟᱸᱜᱚᱪ ᱮᱱᱟ, ᱟᱸᱜᱚᱪ ᱮᱱᱟ, ᱥᱚᱝᱵᱤᱫᱷᱟᱱ ᱨᱮ ᱥᱮᱞᱮᱫ ᱮᱱᱟ, ᱥᱮᱞᱮᱫ ᱮᱱᱟ᱾ ᱩᱠᱩᱨ ᱱᱤᱛᱚᱜ ᱫᱚ ᱵᱤᱦᱟᱨ ᱨᱮ, ᱩᱲᱤᱥᱥᱟ ᱨᱮ, ᱡᱷᱟᱲᱠᱷᱚᱸᱰ ᱨᱮ ᱚᱠᱟ ᱨᱮᱦᱚᱸ ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱣ ᱵᱟᱝ ᱪᱟᱹᱞᱩᱜ ᱠᱟᱱᱟ᱾ ᱛᱟᱦᱚᱞᱮ ᱟᱫᱚ ᱪᱮᱫ ᱞᱟᱵᱷ ᱦᱩᱭᱩᱜᱼᱟ ᱚᱱᱟ ᱛᱮᱫᱚ? ᱪᱮᱫ ᱦᱩᱭᱩᱜ ᱛᱟᱵᱚᱱᱟ? ᱚᱱᱠᱟ ᱜᱮ ᱥᱟᱹᱨᱤ ᱫᱷᱚᱨᱚᱢ ᱨᱮᱱᱟᱜ ᱠᱟᱛᱷᱟ ᱮᱱᱟᱝ ᱜᱮ ᱜᱚᱢᱠᱮᱭ ᱞᱟᱹᱭ ᱟᱠᱟᱫ ᱛᱟᱵᱚᱱᱟ, ᱥᱟᱹᱨᱤ ᱫᱷᱚᱨᱚᱢ ᱠᱳᱰ ᱫᱚᱵᱚᱱ ᱧᱟᱢ ᱮᱱᱟ, ᱦᱩᱞᱥᱟᱹᱭ ᱞᱮᱠᱷᱟᱱ ᱜᱮᱵᱚᱱ ᱧᱟᱢ ᱜᱮᱭᱟ ᱵᱚᱱ᱾ ᱛᱮᱦᱮᱧ ᱵᱟᱝᱠᱷᱟᱱ ᱜᱟᱯᱟ, ᱵᱟᱠᱷᱟᱱ ᱢᱮᱭᱟᱝ, ᱱᱚᱣᱟ ᱫᱚ ᱧᱟᱢᱚᱜ ᱜᱮᱭᱟ᱾ ᱱᱚᱣᱟ ᱫᱤᱞ ᱫᱟᱲᱮ ᱵᱚ ᱢᱚᱱᱮ ᱨᱮ ᱟᱹᱜᱩᱭ ᱦᱩᱭᱩᱜ ᱛᱟᱵᱚᱱᱟ᱾ ᱟᱨ ᱚᱱᱟ ᱥᱟᱶ ᱥᱟᱶᱛᱮ ᱢᱚᱱᱮ ᱵᱷᱤᱛᱨᱤ ᱨᱮ ᱥᱟᱹᱨᱤ ᱫᱷᱚᱨᱚᱢ ᱨᱮᱱᱟᱜ ᱪᱟᱨᱪᱟᱣ, ᱱᱚᱜᱼᱚ ᱱᱟ ᱠᱚ ᱚᱲᱮᱡ ᱚᱯᱟᱫ ᱢᱟᱱᱟᱣ ᱵᱟᱛᱟᱣ, ᱱᱚᱜᱼᱚᱭ ᱡᱮ ᱪᱷᱩᱛ ᱯᱷᱮᱲᱟᱣ ᱦᱩᱭᱩᱜᱼᱟ, ᱪᱷᱟᱹᱴᱭᱟᱹᱨᱚᱜ ᱦᱩᱭᱩᱜᱼᱟ, ᱵᱟᱯᱞᱟ ᱨᱮ ᱟᱹᱰᱤ ᱢᱟᱨᱟᱝ ᱚᱸᱰᱮ ᱠᱟᱹᱦᱱᱤ ᱠᱟᱛᱷᱟ ᱢᱮᱱᱟᱜᱼᱟ ᱵᱟᱯᱞᱟ ᱨᱮᱱᱟᱜ, ᱱᱚᱜᱼᱚ ᱱᱟ ᱠᱚ ᱟᱵᱚ ᱢᱟᱱᱟᱣ ᱵᱟᱛᱟᱣ ᱦᱩᱭᱩᱜᱼᱟ᱾ ᱛᱚᱵᱮ ᱡᱟᱹᱱᱤᱡ ᱜᱮ ᱥᱟᱹᱨᱤ ᱫᱷᱚᱨᱚᱢ ᱟᱵᱚ ᱵᱚᱱ ᱵᱟᱧᱪᱟᱣ ᱫᱟᱲᱮᱭᱟᱜᱼᱟ᱾ ᱱᱚᱰᱮ ᱚᱵᱷᱤᱥᱮᱠ ᱵᱟᱹᱵᱩ, ᱢᱟᱱᱮ ᱢᱟᱥᱮ ᱧᱮᱞ ᱯᱮ, ᱩᱱᱤ ᱢᱤᱫᱴᱮᱱ ᱫᱤᱠᱩ, ᱩᱱᱤ ᱦᱚᱸ ᱠᱤᱱᱛᱩ ᱛᱤᱱᱟᱹᱜ ᱚᱲᱮ ᱚᱲᱯᱟᱴ ᱟᱵᱚᱣᱟᱜ ᱚᱱᱟ ᱵᱩᱡᱽ ᱠᱚ ᱯᱩᱨᱩ ᱯᱩᱨᱩᱭᱮᱫᱟ᱾ ᱩᱱᱠᱩ ᱟᱠᱚᱣᱟᱜ ᱟᱞᱚ ᱠᱟᱹᱴᱤᱡᱚᱜ ᱢᱟ, ᱚᱱᱟ ᱩᱱᱤ ᱢᱮᱱ ᱞᱟᱹᱜᱤᱫᱚᱜ ᱠᱟᱱᱟ ᱡᱮ ᱥᱟᱹᱨᱤ ᱫᱚ ᱥᱟᱹᱨᱤ ᱜᱮ, ᱥᱚᱛᱭᱚ ᱦᱚᱸ ᱥᱟᱹᱨᱤ ᱜᱮ ᱟᱨ ᱥᱟᱹᱨᱤ ᱦᱚᱸ ᱥᱟᱹᱨᱤ ᱜᱮ, ᱚᱱᱟ ᱢᱮᱱ ᱞᱟᱹᱜᱤᱫᱚᱜ ᱠᱟᱱᱟ᱾ ᱢᱮᱱᱠᱷᱟᱱ ᱱᱚᱣᱟ ᱟᱵᱚᱣᱟᱜ ᱡᱟᱦᱟᱸ ᱥᱟᱹᱨᱤ ᱫᱷᱚᱨᱚᱢ ᱢᱮᱱᱛᱮ ᱡᱟᱦᱟᱸ ᱢᱮᱱᱚᱜᱚᱜᱼᱟ, ᱚᱱᱟ ᱫᱚ ᱠᱤᱱᱛᱩ ᱩᱱᱤ ᱫᱚ ᱟᱡ ᱞᱮᱠᱟ ᱠᱟᱛᱮ ᱮ ᱞᱟᱹᱭᱟ, ᱟᱵᱚ ᱞᱮᱠᱟ ᱠᱟᱛᱮ ᱫᱚ ᱵᱟᱭ ᱞᱟᱹᱭᱟ᱾ ᱱᱚᱣᱟ ᱫᱚ ᱟᱵᱚ ᱞᱮᱠᱟ ᱠᱟᱛᱮ ᱟᱵᱚᱨᱮᱱ ᱡᱟᱦᱟᱸᱭ ᱠᱚ ᱯᱟᱹᱴᱷᱩᱣᱟᱹ ᱠᱚ ᱠᱟᱱᱟ ᱯᱮ, ᱡᱟᱦᱟᱸᱭ ᱠᱚ ᱢᱟᱱᱮ ᱱᱚᱣᱟ ᱚᱞᱚᱜ ᱯᱟᱲᱦᱟᱣ ᱛᱮᱯᱮ ᱞᱟᱦᱟ ᱦᱤᱡᱩᱜ ᱠᱟᱱ ᱛᱟᱵᱚᱱᱟ, ᱱᱚᱰᱮ ᱫᱚ ᱫᱮᱱᱮ ᱵᱟᱱᱟᱨ ᱵᱟᱱᱟᱨ ᱜᱮ ᱱᱚᱰᱮ ᱫᱚ ᱥᱟᱯᱟᱵ ᱛᱤ ᱠᱟᱱ ᱛᱟᱵᱚᱱᱟ᱾ ᱟᱢ ᱡᱩᱫᱤ ᱚᱞᱚᱜ ᱵᱟᱢ ᱵᱟᱰᱟᱭ ᱠᱷᱟᱱ ᱱᱚᱣᱟ ᱵᱟᱢ ᱜᱚᱵᱮᱥᱚᱱᱟ ᱫᱟᱲᱮᱭᱟᱜᱼᱟ, ᱟᱨ ᱥᱟᱶᱛᱟ ᱥᱮ ᱫᱷᱚᱨᱚᱢ ᱵᱟᱢ ᱵᱟᱰᱟᱭ ᱠᱷᱟᱱ ᱚᱞᱚᱜ ᱯᱟᱲᱦᱟᱣ ᱵᱟᱰᱟᱭ ᱠᱟᱛᱮ ᱦᱚᱸ ᱟᱢ ᱚᱦᱚᱢ ᱞᱟᱹᱭ ᱫᱟᱲᱮ ᱠᱮᱭᱟ, ᱚᱦᱚᱢ ᱩᱫᱩᱜ ᱫᱟᱲᱮ ᱠᱮᱭᱟ᱾ ᱚᱱᱟ ᱦᱚᱛᱮᱡ ᱛᱮ ᱱᱩᱠᱩ ᱡᱟᱦᱟᱸᱭ ᱠᱚ ᱟᱵᱚᱨᱮᱱ ᱯᱟᱹᱴᱷᱩᱣᱟᱹ ᱠᱟᱱᱟ ᱠᱚ, ᱢᱟᱹᱭ ᱵᱟᱹᱵᱩ ᱠᱚ, ᱩᱱᱠᱩ ᱞᱟᱦᱟ ᱦᱤᱡᱩᱜ ᱦᱩᱭᱩᱜᱼᱟ᱾ ᱞᱟᱦᱟ ᱦᱮᱡ ᱠᱟᱛᱮ ᱱᱚᱣᱟ ᱟᱵᱚᱣᱟᱜ ᱠᱷᱚᱸᱫᱽᱨᱚᱱ ᱠᱟᱛᱮ, ᱜᱚᱵᱮᱥᱚᱱᱟ ᱠᱟᱛᱮ, ᱥᱮ ᱱᱚᱜᱼᱚᱭ ᱱᱤᱛᱚᱜ ᱡᱟᱦᱟᱸ ᱠᱟᱛᱮ ᱵᱚᱱ ᱨᱚᱲᱮᱫ, ᱱᱚᱣᱟ ᱚᱞ ᱛᱚᱞ ᱠᱟᱛᱮ ᱟᱵᱚᱣᱟᱜ ᱞᱟᱦᱟ ᱪᱟᱞᱟᱜ ᱦᱩᱭᱩᱜᱼᱟ, ᱟᱵᱚᱣᱟᱜ ᱨᱤᱦᱤᱴ ᱦᱩᱭᱩᱜᱼᱟ, ᱛᱤᱸᱜᱩᱭ ᱦᱩᱭᱩᱜ ᱛᱟᱵᱚᱱᱟ, ᱟᱞᱮᱭᱟᱜ ᱜᱮ ᱥᱚᱨᱮᱥᱟ ᱢᱮᱱ, ᱡᱮᱦᱮᱛᱩ ᱥᱟᱹᱨᱤ ᱥᱟᱹᱨᱤ ᱦᱚᱸ ᱥᱚᱨᱮᱥ ᱜᱮᱭᱟ᱾ ᱟᱫᱚ ᱱᱤᱭᱟᱹ ᱢᱮᱱ ᱠᱟᱛᱮᱧ ᱪᱟᱵᱟᱭᱟ ᱡᱮ ᱛᱟᱦᱚᱞᱮ ᱱᱤᱛᱚᱜ ᱫᱚ ᱟᱵᱚ ᱫᱚ ᱱᱚᱣᱟ ᱚᱠᱟᱨᱮ ᱱᱤᱛᱚᱜ ᱫᱚᱵᱚᱱ ᱤᱫᱤᱭᱟ? ᱱᱤᱛᱚᱜ ᱡᱟᱦᱟᱸ ᱱᱚᱰᱮ ᱵᱚᱱ ᱵᱤᱫᱷᱟᱱ ᱥᱚᱵᱷᱟ ᱨᱮ ᱵᱤᱞ ᱵᱚᱱ ᱧᱟᱢ ᱠᱮᱫ, ᱥᱮ ᱛᱮᱦᱮᱧ ᱥᱟᱹᱨᱤ ᱫᱷᱚᱨᱚᱢ ᱱᱚᱰᱮ ᱤᱱᱴᱟᱨᱱᱮᱥᱱᱟᱞ ᱥᱟᱹᱨᱤ ᱫᱷᱚᱨᱚᱢ ᱱᱚᱰᱮ ᱦᱚᱦᱚ ᱟᱹᱜᱩ ᱟᱠᱟᱫ ᱵᱚᱱ ᱫᱚ, ᱪᱮᱫᱟᱜ ᱮ ᱦᱚᱦᱚ ᱟᱹᱜᱩ ᱟᱠᱟᱫ ᱵᱚᱱᱟ? ᱚᱱᱟ ᱞᱟᱹᱜᱤᱫ ᱮ ᱟᱹᱜᱩ ᱟᱠᱟᱫ ᱵᱚᱱᱟ ᱡᱮ ᱥᱩᱫᱷᱩ ᱵᱚᱱ ᱟᱸᱡᱚᱢ ᱠᱮᱫᱟ ᱟᱨ ᱚᱲᱟᱜ ᱵᱚᱱ ᱪᱟᱞᱟᱜ? ᱵᱟᱝ, ᱢᱤᱫᱴᱮᱱ ᱠᱟᱹᱢᱤ ᱦᱮᱱᱟᱜᱼᱟ᱾ ᱱᱚᱣᱟ ᱫᱚ ᱱᱤᱱ ᱥᱟᱺᱜᱤᱧ ᱠᱳᱨ ᱠᱚᱢᱤᱴᱤ ᱜᱮᱢᱮᱨ ᱟᱹᱜᱩ ᱟᱠᱟᱫᱟ᱾ ᱤᱱᱟᱹ ᱛᱟᱭᱚᱢ ᱠᱳᱨ ᱠᱚᱢᱤᱴᱤ ᱪᱮᱫ ᱮ ᱠᱟᱹᱢᱤᱭᱟ? ᱟᱵᱚ ᱫᱤᱞᱞᱤ ᱥᱮ ᱠᱮᱱᱫᱨᱚ ᱥᱚᱨᱠᱟᱨ ᱴᱷᱮᱱ ᱪᱟᱞᱟᱜ ᱦᱩᱭᱩᱜ ᱛᱟᱵᱚᱱᱟ᱾ ᱠᱮᱱᱫᱨᱚ ᱥᱚᱨᱠᱟᱨ ᱴᱷᱮᱱ ᱪᱟᱞᱟᱜ ᱦᱩᱭᱩᱜ ᱠᱷᱟᱱ ᱛᱟᱦᱚᱞᱮ ᱛᱚ ᱢᱤᱫ ᱵᱟᱨ ᱦᱚᱨᱟ ᱛᱮᱫᱚ ᱵᱟᱝ ᱦᱩᱭᱩᱜᱼᱟ᱾ ᱱᱤᱛᱚᱜ ᱵᱚᱱ ᱵᱟᱲᱟᱭᱟ ᱡᱮ ᱠᱩᱲᱵᱤ ᱠᱚ ᱱᱤᱛᱚᱜ ᱰᱟᱦᱟᱨ ᱠᱚ ᱮᱥᱮᱫ ᱮᱫᱟ᱾ ᱰᱟᱦᱟᱨ ᱮᱥᱮᱫ ᱪᱮᱫᱟᱜ ᱠᱚ ᱮᱥᱮᱫ ᱮᱫᱟ? ᱡᱮ ᱩᱱᱠᱩ ᱠᱚ ᱢᱮᱱᱫᱟ ᱟᱞᱮ ᱦᱚᱸᱞᱮ ᱟᱹᱫᱤᱵᱟᱹᱥᱤᱜᱼᱟ᱾ ᱟᱨ ᱠᱮᱱᱫᱨᱚ ᱥᱚᱨᱠᱟᱨ ᱠᱤᱱᱛᱩ ᱱᱤᱛᱚᱜ ᱠᱷᱚᱡᱽ ᱠᱟᱱᱟ ᱩᱱᱠᱩ ᱟᱹᱫᱤᱵᱟᱹᱥᱤ ᱠᱚ ᱞᱟᱹᱜᱤᱫ᱾ ᱠᱮᱱᱫᱨᱚ ᱥᱚᱨᱠᱟᱨ ᱨᱟᱡᱽᱡᱚ ᱥᱚᱨᱠᱟᱨ ᱴᱷᱮᱱ ᱪᱟᱯ ᱮ ᱥᱨᱤᱥᱴᱤᱭᱮᱫᱟ, CRI ᱮ ᱢᱮᱛᱟᱭ ᱠᱟᱱᱟ ᱟᱢ ᱫᱚ ᱡᱟᱛᱮ ᱩᱱᱠᱩ ᱟᱹᱫᱤᱵᱟᱹᱥᱤ ᱨᱮᱱᱟᱜ ᱥᱴᱮᱴᱟᱥ ᱠᱚ ᱧᱟᱢ ᱢᱟ, ᱚᱱᱠᱟ ᱠᱟᱛᱮ ᱢᱟᱱᱮ CRI report ᱟᱢ ᱡᱚᱢᱟᱭ ᱦᱩᱭᱩᱜ ᱛᱟᱢᱟ᱾ ᱪᱮᱫ ᱟᱵᱚᱣᱟᱜ ᱠᱤ ᱡᱟᱦᱟᱱᱟᱜ ᱢᱮᱱ ᱛᱮᱱᱟᱜ ᱢᱮᱱᱟᱜᱼᱟ ᱱᱚᱰᱮ? ᱢᱮᱱᱟᱜᱼᱟ ᱥᱮ ᱵᱟᱹᱱᱩᱜᱼᱟ? ᱢᱮᱱᱟᱜᱼᱟ᱾ ᱛᱚ ᱢᱮᱱᱟᱜ ᱦᱩᱭᱩᱜ ᱠᱷᱟᱱ ᱛᱟᱦᱚᱞᱮ ᱡᱩᱢᱤᱫᱚᱜ ᱦᱩᱭᱩᱜᱼᱟ, ᱡᱩᱢᱤᱫᱚᱜ ᱦᱩᱭᱩᱜ ᱛᱟᱵᱚᱱᱟ ᱟᱨ ᱟᱵᱚ ᱱᱚᱣᱟ ᱪᱮᱛᱟᱱ ᱨᱮ ᱠᱟᱹᱢᱤ ᱦᱚᱨᱟ ᱦᱟᱛᱟᱣ ᱦᱩᱭᱩᱜ ᱛᱟᱵᱚᱱᱟ᱾ ᱚᱱᱟ ᱞᱟᱹᱜᱤᱫ ᱜᱮ ᱛᱮᱦᱮᱧ ᱱᱚᱰᱮ ᱥᱟᱹᱨᱤ ᱫᱷᱚᱨᱚᱢ ᱠᱳᱰ ᱠᱚᱢᱤᱴᱤ ᱱᱚᱰᱮ ᱟᱵᱚᱭ ᱟᱹᱜᱩ ᱥᱮᱴᱮᱨ ᱟᱠᱟᱫ᱾ ᱟᱫᱚ ᱱᱤᱭᱟᱹᱧ ᱢᱮᱱᱟ ᱡᱮ ᱛᱟᱦᱚᱞᱮ ᱟᱵᱚ ᱫᱚ ᱪᱚᱞᱚ ᱠᱮᱱᱫᱨᱚ ᱥᱚᱨᱠᱟᱨ ᱴᱷᱮᱱ ᱟᱵᱚᱣᱟᱜ ᱫᱷᱚᱨᱚᱢ ᱤᱫᱤ ᱠᱟᱛᱮ ᱵᱚᱱ ᱪᱟᱞᱟᱜᱼᱟ ᱟᱨ ᱚᱸᱰᱮ ᱟᱵᱚ ᱫᱚ ᱦᱩᱞᱥᱟᱹᱭ ᱦᱩᱭᱩᱜ ᱛᱟᱵᱚᱱᱟ᱾ ᱱᱚᱣᱟ ᱦᱩᱞᱥᱟᱹᱭ ᱨᱮ ᱟᱵᱚ ᱦᱚᱸ ᱛᱤᱱ ᱦᱚᱲ ᱵᱚᱱ ᱦᱮᱡ ᱠᱟᱱ, ᱢᱤᱫ ᱦᱚᱲ ᱥᱩᱢᱩᱝ ᱛᱮᱫᱚ ᱵᱟᱝ ᱦᱩᱭᱩᱜᱼᱟ᱾ ᱱᱚᱰᱮ ᱫᱚ ᱯᱚᱥᱪᱤᱢ ᱵᱟᱝᱞᱟ ᱨᱮᱱ, ᱢᱟᱱᱮ ᱱᱩᱠᱩ ᱠᱚᱫᱚ ᱞᱟᱦᱟ ᱨᱮᱠᱚ ᱛᱟᱦᱮᱱᱟ, ᱟᱨ ᱚᱱᱟ ᱥᱟᱶᱛᱮ ᱵᱤᱦᱟᱨ, ᱩᱲᱤᱥᱥᱟ, ᱡᱷᱟᱲᱠᱷᱚᱸᱰ, ᱵᱟᱝᱞᱟᱫᱮᱥ, ᱱᱮᱯᱟᱞ, ᱢᱚᱨᱤᱥᱟᱥ ᱥᱮ ᱫᱷᱟᱹᱨᱛᱤ ᱨᱮ ᱟᱵᱚᱨᱮᱱ ᱡᱟᱦᱟᱸᱭ ᱠᱚ ᱥᱟᱱᱛᱟᱲ ᱢᱮᱱᱟᱜ ᱠᱚᱣᱟ, ᱚᱠᱚᱭ ᱟᱢᱮᱨᱤᱠᱟ ᱨᱮ ᱢᱮᱱᱟᱜ ᱟᱠᱟᱫ ᱠᱚᱣᱟ, ᱚᱠᱚᱭ ᱡᱟᱯᱟᱱ ᱨᱮ ᱢᱮᱱᱟᱜ ᱟᱠᱟᱫ ᱠᱚᱣᱟ, ᱚᱠᱚᱭ ᱱᱚᱨᱣᱮ ᱨᱮ ᱢᱮᱱᱟᱜ ᱟᱠᱟᱫ ᱠᱚᱣᱟ, ᱱᱩᱠᱩ ᱥᱟᱱᱛᱟᱲ ᱠᱚᱦᱚᱸ ᱫᱮᱞᱟ ᱱᱚᱜᱼᱚ ᱱᱚᱣᱟ ᱛᱮᱦᱮᱧ ᱱᱚᱣᱟ ᱤᱱᱴᱟᱨᱱᱮᱥᱱᱟᱞ ᱥᱟᱹᱨᱤ ᱫᱷᱚᱨᱚᱢ ᱠᱚᱱᱯᱷᱟᱨᱮᱱᱥ ᱛᱟᱞᱟᱛᱮ ᱩᱱᱠᱩ ᱴᱷᱮᱱ ᱢᱮᱥᱮᱡᱽ ᱪᱟᱞᱟᱜ ᱢᱟ, ᱫᱮ ᱟᱯᱮ ᱦᱚᱸ ᱱᱚᱣᱟ ᱥᱟᱹᱨᱤ ᱫᱷᱚᱨᱚᱢ ᱨᱮ ᱜᱚᱲᱚ ᱛᱟᱵᱚᱱ ᱯᱮ᱾ ᱱᱮᱜᱼᱮ ᱱᱤᱭᱟᱹ ᱠᱟᱛᱷᱟ ᱢᱮᱱ ᱠᱟᱛᱮ ᱜᱮ ᱢᱟ ᱥᱟᱱᱟᱢ ᱠᱚᱜᱮ ᱪᱮᱫ, ᱟᱵᱚ ᱥᱟᱱᱟᱢ ᱠᱚᱯᱮ ᱱᱤᱭᱟᱹ ᱯᱮ ᱢᱮᱱᱮᱫ ᱛᱟᱵᱚᱱ ᱛᱚ, ᱠᱮᱱᱫᱨᱚ ᱵᱚᱱ ᱪᱟᱞᱟᱜᱼᱟ? ᱵᱮᱥ, ᱛᱟᱦᱞᱮ ᱟᱵᱚ ᱱᱤᱭᱟᱹ ᱠᱚ ᱠᱟᱛᱷᱟ ᱢᱮᱱ ᱠᱟᱛᱮ ᱜᱮ ᱢᱟ ᱥᱟᱱᱟᱢ ᱠᱚᱜᱮ ᱜᱩᱱ ᱢᱟᱱᱟᱣ ᱥᱟᱨᱦᱟᱣ ᱡᱚᱦᱟᱨ ᱪᱚᱞ ᱪᱟᱞ ᱠᱟᱛᱮ ᱠᱷᱟᱴᱚ ᱢᱟᱪᱷᱟᱛᱮ ᱡᱟᱛᱮ ᱚᱠᱛᱚ ᱵᱟᱧᱪᱟᱜ ᱞᱮᱠᱟ ᱱᱤᱭᱟᱹ ᱠᱚ ᱠᱟᱛᱷᱟ ᱢᱮᱱ ᱠᱟᱛᱮ ᱥᱟᱱᱟᱢ ᱠᱚᱜᱮ ᱡᱚᱦᱟᱨ ᱵᱟᱲᱟ ᱠᱟᱛᱮ ᱨᱚᱲ ᱤᱧ ᱢᱩᱪᱟᱹᱫ ᱮᱫᱟ᱾